ᱫᱤᱥᱚᱢ ᱠᱷᱚᱵᱚᱨ ᱛᱟᱞᱟᱛᱮ ᱟᱹᱰᱤ ᱢᱟᱨᱟᱝ ᱢᱤᱫᱴᱮᱱ ᱠᱷᱚᱵᱚᱨ ᱮ ᱟᱸᱡᱚᱢ ᱦᱚᱪᱚᱭᱮᱫ ᱯᱮᱭᱟ, ᱡᱟᱦᱟᱸ ᱫᱚ ᱵᱷᱟᱨᱚᱛ ᱫᱤᱥᱚᱢ ᱨᱮᱭᱟᱜ ᱢᱚᱬᱮ ᱜᱚᱴᱟᱝ ᱨᱟᱡᱽᱡᱚ ᱨᱮ ᱵᱤᱫᱷᱟᱱ ᱥᱚᱵᱷᱟ ᱵᱷᱳᱴ ᱦᱩᱭᱩᱜ ᱞᱟᱹᱜᱤᱫ, ᱟᱨ ᱚᱱᱟ ᱵᱤᱫᱷᱟᱱ ᱥᱚᱵᱷᱟ ᱵᱷᱳᱴ ᱚᱠᱟ ᱠᱚ ᱚᱠᱟ ᱠᱚ ᱨᱟᱡᱽᱡᱚ ᱨᱮ ᱦᱩᱭᱩᱜᱚᱜᱼᱟ ᱟᱨ ᱛᱤᱥᱚᱜ ᱠᱷᱚᱱ ᱦᱩᱭᱩᱜᱚᱜᱼᱟ, ᱛᱤᱥᱚᱜ ᱢᱩᱪᱟᱹᱫᱚᱜᱼᱟ, ᱟᱨ ᱱᱚᱣᱟ ᱵᱷᱳᱴ ᱨᱮᱭᱟᱜ ᱢᱚᱬᱮ ᱜᱚᱴᱟᱝ ᱨᱟᱡᱽᱡᱚ ᱨᱮᱭᱟᱜ ᱵᱷᱳᱴ ᱨᱮᱭᱟᱜ ᱞᱮᱠᱷᱟ ᱜᱩᱴ ᱠᱟᱛᱮ ᱚᱠᱟ ᱦᱤᱞᱳᱜ ᱨᱮᱡᱟᱞᱴ ᱧᱟᱢᱚᱜᱚᱜᱼᱟ, ᱚᱱᱟ ᱠᱚ ᱥᱟᱱᱟᱢ ᱵᱚᱱ ᱵᱟᱰᱟᱭᱟ ᱛᱮᱦᱮᱧᱟᱜ ᱱᱚᱣᱟ ᱫᱤᱥᱚᱢ ᱠᱷᱚᱵᱚᱨ ᱛᱟᱞᱟᱛᱮ᱾ ᱢᱚᱬᱮ ᱜᱚᱴᱮᱡ ᱨᱟᱡᱽᱡᱚ ᱨᱮᱭᱟᱜ ᱵᱷᱳᱴ ᱢᱟ ᱦᱩᱭᱩᱜ ᱜᱮᱭᱟ, ᱟᱨ ᱚᱸᱰᱮ ᱟᱯᱱᱟ ᱟᱯᱱᱤ ᱡᱟᱦᱟᱸ ᱯᱟᱨᱴᱤ ᱢᱮᱱᱟᱜᱼᱟ, ᱥᱛᱷᱟᱱᱤᱭᱚ ᱯᱟᱨᱴᱤ ᱦᱚᱸ ᱟᱨ ᱵᱤᱡᱮᱯᱤ, ᱠᱚᱝᱜᱨᱮᱥ, ᱱᱚᱣᱟ ᱯᱟᱨᱴᱤ ᱢᱟ ᱢᱮᱱᱟᱜ ᱜᱮᱭᱟ, ᱢᱮᱱᱠᱷᱟᱱ ᱯᱟᱨᱴᱤ ᱨᱮ ᱡᱟᱦᱟᱸ ᱵᱷᱳᱴ ᱥᱚᱝᱠᱷᱭᱟ ᱵᱚᱱ ᱧᱮᱞ ᱞᱮᱠᱷᱟᱱ ᱯᱨᱚᱛᱮᱠᱴᱤ ᱨᱟᱡᱽᱡᱚ ᱨᱮᱜᱮ, ᱢᱟᱱᱮ ᱢᱮᱱᱫᱚ ᱢᱚᱬᱮ ᱜᱚᱴᱮᱡ ᱨᱟᱡᱽᱡᱚ ᱨᱮᱜᱮ ᱟᱹᱫᱤᱵᱟᱹᱥᱤ ᱠᱚᱣᱟᱜ ᱵᱷᱳᱴ ᱟᱹᱰᱤᱜᱟᱱ ᱮᱦᱮᱢ ᱢᱮᱱᱟᱜ ᱟᱠᱟᱫᱟ᱾ ᱟᱨ ᱟᱹᱫᱤᱵᱟᱹᱥᱤ ᱠᱟᱨᱰ ᱯᱨᱚᱛᱮᱠᱴᱤ ᱨᱟᱡᱽᱡᱚ ᱨᱮᱜᱮ ᱯᱨᱚᱛᱮᱠᱴᱤ ᱯᱟᱨᱴᱤ ᱜᱮᱠᱚ ᱜᱟᱛᱮᱜᱼᱟ᱾ ᱢᱮᱱᱠᱷᱟᱱ ᱚᱱᱟ ᱞᱟᱦᱟ ᱨᱮ ᱢᱟᱯᱮ ᱟᱯᱮ ᱯᱮ ᱧᱮᱞ ᱟᱠᱟᱫᱼᱟ ᱯᱮ ᱢᱚᱫᱽᱫᱷᱚ ᱯᱨᱚᱫᱮᱥ ᱟᱨ ᱨᱟᱡᱚᱥᱛᱷᱟᱱ, ᱡᱟᱦᱟᱸ ᱫᱚ ᱵᱷᱟᱨᱚᱛ ᱟᱹᱫᱤᱵᱟᱹᱥᱤ ᱯᱟᱨᱴᱤ ᱠᱚ ᱛᱮᱭᱟᱨ ᱟᱠᱟᱫ ᱠᱚ, ᱟᱨ ᱚᱱᱟ ᱱᱤᱭᱮᱛᱮ ᱟᱯᱮ ᱠᱷᱚᱵᱚᱨ ᱯᱮ ᱟᱸᱡᱚᱢ ᱟᱠᱟᱫᱼᱟ ᱫᱤᱥᱚᱢ ᱠᱷᱚᱵᱚᱨ ᱨᱮᱦᱚᱸ, ᱥᱮ ᱵᱟᱝ ᱮᱴᱟᱜ ᱮᱴᱟᱜ ᱠᱷᱚᱵᱚᱨ ᱨᱮᱦᱚᱸ ᱯᱮ ᱟᱸᱡᱚᱢ ᱟᱠᱟᱫᱼᱟ᱾ ᱟᱨ ᱚᱱᱠᱟ ᱞᱮᱠᱟ ᱛᱮᱜᱮ ᱟᱯᱱᱟ ᱟᱯᱱᱤ ᱯᱟᱨᱴᱤ ᱛᱤᱦᱤᱧ ᱟᱹᱫᱤᱵᱟᱹᱥᱤ ᱠᱟᱨᱰ ᱞᱟᱹᱜᱤᱫ ᱢᱚᱬᱮ ᱜᱚᱴᱮᱡ ᱨᱟᱡᱽᱡᱚ ᱨᱮᱜᱮ ᱠᱚ ᱟᱹᱫᱤᱵᱟᱹᱥᱤ ᱤᱫᱤ ᱠᱟᱛᱮ ᱵᱷᱳᱴ ᱨᱮᱭᱟᱜ ᱞᱳᱵᱷ ᱞᱟᱞᱥᱟ ᱮᱢ ᱠᱟᱛᱮ ᱵᱷᱳᱴ ᱠᱚ ᱦᱟᱛᱟᱣ ᱨᱮᱭᱟᱜ ᱠᱚ ᱠᱩᱨᱩᱢᱩᱴᱩᱭᱟ᱾ ᱫᱮᱞᱟ ᱵᱚᱱ ᱵᱟᱰᱟᱭ ᱠᱟᱜ ᱞᱮᱜᱮ ᱚᱠᱟ ᱠᱚ ᱨᱟᱡᱽᱡᱚ ᱨᱮ ᱵᱷᱳᱴ ᱦᱩᱭᱩᱜᱚᱜ ᱞᱟᱹᱜᱤᱫ ᱯᱟᱸᱪᱴᱤ ᱨᱟᱡᱽᱡᱚ, ᱚᱱᱟ ᱯᱟᱸᱪᱴᱤ ᱨᱟᱡᱽᱡᱚ ᱨᱮᱭᱟᱜ ᱧᱩᱛᱩᱢ ᱵᱚᱱ ᱵᱟᱰᱟᱭ ᱠᱟᱜ ᱞᱮᱜᱮ᱾ ᱯᱩᱭᱞᱩ ᱨᱮᱜᱮ ᱦᱤᱡᱩᱜᱚᱜ ᱠᱟᱱᱟ ᱢᱤᱡᱳᱨᱟᱢ, ᱛᱮᱞᱮᱝᱜᱟᱱᱟ, ᱢᱚᱫᱽᱫᱷᱚ ᱯᱨᱚᱫᱮᱥ, ᱨᱟᱡᱚᱥᱛᱷᱟᱱ ᱟᱨ ᱪᱷᱚᱛᱛᱤᱥᱜᱚᱲ᱾ ᱱᱤᱛᱚᱜ ᱵᱚᱱ ᱵᱟᱰᱟᱭ ᱠᱟᱜ ᱞᱮᱜᱮ ᱱᱚᱣᱟ ᱠᱚ ᱨᱟᱡᱽᱡᱚ ᱨᱮ ᱚᱠᱟ ᱦᱤᱞᱳᱜ ᱠᱷᱚᱱ ᱵᱷᱳᱴ ᱮᱦᱚᱵᱚᱜᱼᱟ ᱟᱨ ᱚᱠᱟ ᱦᱤᱞᱳᱜ ᱢᱩᱪᱟᱹᱫᱚᱜᱼᱟ᱾ 7 ᱱᱚᱵᱷᱮᱢᱵᱚᱨ 2023 ᱠᱷᱚᱱ ᱵᱷᱳᱴ ᱮᱦᱚᱵᱚᱜᱼᱟ ᱱᱤᱭᱟᱹ ᱢᱚᱬᱮ ᱜᱚᱴᱟᱝ ᱨᱟᱡᱽᱡᱚ ᱨᱮᱜᱮ, ᱟᱨ 30 ᱱᱚᱵᱷᱮᱢᱵᱚᱨ 2023 ᱨᱮᱫᱚ ᱱᱚᱣᱟ ᱵᱷᱳᱴ ᱮᱢ ᱪᱟᱵᱟᱜᱼᱟ ᱱᱤᱭᱟᱹ ᱢᱚᱬᱮ ᱜᱚᱴᱟᱝ ᱨᱟᱡᱽᱡᱚ ᱨᱮᱜᱮ᱾ ᱱᱤᱛ ᱫᱷᱟᱹᱵᱤᱡ ᱪᱩᱱᱟᱣ ᱟᱭᱳᱜᱽ ᱨᱮᱭᱟᱜ ᱱᱤᱨᱫᱮᱥ ᱞᱮᱠᱟᱛᱮ ᱵᱟᱰᱟᱭᱚᱜ ᱠᱟᱱᱟ, ᱡᱟᱦᱟᱸ ᱫᱚ ᱪᱷᱚᱛᱛᱤᱥᱜᱚᱲ ᱨᱮ ᱢᱮᱱᱟᱜᱼᱟ, ᱱᱚᱰᱮ ᱵᱟᱨᱭᱟ ᱫᱷᱟᱯ ᱛᱮ ᱵᱷᱳᱴ ᱦᱩᱭᱩᱜᱚᱜᱼᱟ, ᱟᱨ ᱵᱟᱹᱠᱤ ᱡᱟᱦᱟᱸ ᱨᱟᱡᱽᱡᱚ ᱠᱚ ᱢᱮᱱᱟᱜ ᱠᱚᱣᱟ, ᱱᱚᱣᱟ ᱵᱟᱹᱠᱤ ᱨᱟᱡᱽᱡᱚ ᱨᱮᱫᱚ ᱚᱸᱰᱮ ᱫᱚ ᱢᱤᱫ ᱫᱷᱟᱯ ᱨᱮᱜᱮ ᱵᱷᱳᱴ ᱦᱩᱭᱩᱜᱚᱜᱼᱟ, ᱱᱚᱝᱠᱟ ᱵᱟᱰᱟᱭ ᱦᱟᱛᱟᱲᱚᱜ ᱠᱟᱱᱟ᱾ ᱟᱨ ᱱᱚᱣᱟ ᱢᱚᱬᱮ ᱜᱚᱴᱮᱡ ᱨᱟᱡᱽᱡᱚ ᱨᱮᱭᱟᱜ ᱡᱟᱦᱟᱸ ᱫᱚ ᱵᱷᱳᱴ ᱨᱮᱡᱟᱞᱴ ᱨᱮᱭᱟᱜ ᱛᱟᱹᱨᱤᱠᱷ, ᱚᱱᱟ ᱫᱚ ᱵᱟᱰᱟᱭᱚᱜ ᱠᱟᱱᱟ ᱱᱚᱝᱠᱟ, ᱡᱟᱦᱟᱸ ᱫᱚ 3 ᱰᱤᱥᱮᱢᱵᱚᱨ ᱦᱤᱞᱳᱜ 2023, ᱱᱚᱣᱟ 3 ᱰᱤᱥᱮᱢᱵᱚᱨ ᱦᱤᱞᱳᱜ ᱡᱚᱛᱚ ᱱᱚᱣᱟ ᱢᱚᱬᱮ ᱜᱚᱴᱟᱝ ᱨᱟᱡᱽᱡᱚ ᱨᱮᱭᱟᱜ ᱵᱷᱳᱴ ᱨᱮᱭᱟᱜ ᱨᱮᱡᱟᱞᱴ ᱫᱚ ᱧᱟᱢᱚᱜᱚᱜᱼᱟ᱾ ᱠᱷᱚᱵᱚᱨ ᱞᱮᱠᱟᱛᱮ ᱵᱟᱰᱟᱭᱚᱜ ᱠᱟᱱᱟ, ᱯᱮᱭᱟ ᱨᱟᱡᱽᱡᱚ ᱨᱮ, ᱡᱟᱦᱟᱸ ᱫᱚ ᱨᱟᱡᱚᱥᱛᱷᱟᱱ, ᱢᱚᱫᱽᱫᱷᱚ ᱯᱨᱚᱫᱮᱥ, ᱪᱷᱚᱛᱛᱤᱥᱜᱚᱲ ᱨᱮ, ᱱᱚᱣᱟ ᱨᱮᱫᱚ ᱡᱟᱦᱟᱸ ᱫᱚ ᱵᱤᱡᱮᱯᱤ ᱟᱨ ᱠᱚᱝᱜᱨᱮᱥ ᱱᱩᱠᱤᱱ ᱜᱮ ᱥᱚᱨᱠᱟᱨ ᱠᱤᱱ ᱛᱮᱭᱟᱨᱚᱜᱼᱟ, ᱢᱮᱱᱠᱷᱟᱱ ᱚᱸᱰᱮ ᱡᱮ ᱥᱛᱷᱟᱱᱤᱭᱚ ᱮᱴᱟᱜ ᱮᱴᱟᱜ ᱯᱟᱨᱴᱤ ᱢᱮᱱᱟᱜ ᱠᱚᱣᱟ, ᱚᱱᱟ ᱠᱚ ᱯᱟᱨᱴᱤ ᱨᱮ ᱟᱹᱰᱤ ᱜᱟᱱ ᱮᱢᱮᱞᱮ ᱵᱤᱫᱷᱟᱭᱚᱠ ᱠᱚ ᱡᱤᱛᱟᱹᱜ ᱜᱮᱭᱟ, ᱢᱮᱱᱠᱷᱟᱱ ᱥᱚᱨᱠᱟᱨ ᱥᱮᱫ ᱞᱮᱠᱟᱛᱮ ᱧᱮᱞ ᱞᱮᱠᱷᱟᱱ ᱚᱸᱰᱮᱱᱟᱜ ᱵᱤᱡᱮᱯᱤ ᱟᱨ ᱵᱟᱝᱠᱷᱟᱱ ᱠᱚᱝᱜᱨᱮᱥ ᱱᱩᱠᱤᱱ ᱜᱮ ᱥᱚᱨᱠᱟᱨ ᱞᱮᱠᱟᱱᱟᱜ ᱥᱤᱴ ᱨᱮ ᱫᱩᱲᱩᱵᱚᱜ ᱞᱟᱹᱜᱤᱫ ᱜᱮ ᱥᱚᱨᱟᱥᱚᱨᱤ ᱠᱤᱱ ᱫᱟᱯᱨᱟᱢᱚᱜᱼᱟ᱾ ᱚᱱᱟ ᱵᱷᱤᱛᱨᱤ ᱨᱮ ᱟᱯᱮ ᱯᱮ ᱵᱟᱰᱟᱭ ᱞᱮᱫ ᱜᱮᱭᱟ, ᱡᱟᱦᱟᱸ ᱫᱚ ᱵᱷᱟᱨᱚᱛ ᱟᱹᱫᱤᱵᱟᱹᱥᱤ ᱯᱟᱨᱴᱤ ᱡᱟᱦᱟᱸ ᱢᱮᱱᱟᱜᱼᱟ, ᱱᱚᱣᱟ ᱨᱮ ᱡᱟᱦᱟᱸ ᱫᱚ ᱨᱟᱡᱚᱥᱛᱷᱟᱱ ᱨᱮᱦᱚᱸ, ᱢᱚᱫᱽᱫᱷᱚ ᱯᱨᱚᱫᱮᱥ ᱨᱮᱦᱚᱸ ᱱᱩᱠᱤᱱᱟᱜ ᱯᱨᱚᱵᱷᱟᱵᱽ ᱢᱮᱱᱟᱜ ᱟᱠᱟᱫᱟ ᱟᱹᱫᱤᱵᱟᱹᱥᱤ ᱠᱚᱣᱟᱜ᱾ ᱟᱨ ᱪᱷᱚᱛᱛᱤᱥᱜᱚᱲ ᱨᱮᱢᱟ ᱟᱹᱫᱤᱵᱟᱹᱥᱤ ᱠᱟᱨᱰ ᱠᱚ ᱜᱟᱛᱮᱜ ᱜᱮᱭᱟ ᱠᱚ, ᱢᱮᱱᱠᱷᱟᱱ ᱚᱸᱰᱮ ᱦᱚᱸ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱤᱫᱤ ᱠᱟᱛᱮ ᱟᱹᱰᱤ ᱜᱟᱱ ᱦᱟᱸᱜ ᱟᱭᱢᱟ ᱞᱮᱠᱟᱱᱟᱜ ᱪᱷᱚᱞ ᱠᱚ ᱜᱟᱛᱮᱜᱼᱟ ᱠᱚ, ᱟᱭᱢᱟ ᱞᱮᱠᱟᱱᱟᱜ ᱦᱟᱸᱜ ᱱᱩᱠᱩᱣᱟᱜ ᱵᱷᱳᱴ ᱠᱤᱨᱤᱧ ᱨᱮᱭᱟᱜ ᱠᱚ ᱠᱳᱥᱤᱥᱟ᱾ ᱢᱮᱱᱠᱷᱟᱱ ᱨᱟᱡᱚᱥᱛᱷᱟᱱ, ᱢᱚᱫᱽᱫᱷᱚ ᱯᱨᱚᱫᱮᱥ ᱨᱮᱫᱚ ᱵᱷᱟᱨᱚᱛ ᱟᱹᱫᱤᱵᱟᱹᱥᱤ ᱯᱟᱨᱴᱤ ᱡᱟᱦᱟᱸ ᱢᱮᱱᱟᱜ ᱟᱠᱟᱫᱮᱭᱟ, ᱱᱩᱭ ᱦᱚᱸ 12 ᱜᱚᱴᱟᱝ ᱡᱟᱭᱜᱟ ᱨᱮ ᱡᱤᱛᱟᱹᱜ ᱞᱮᱠᱟᱱᱟᱜ, ᱵᱤᱫᱷᱟᱭᱚᱠ ᱡᱤᱛᱟᱹᱜ ᱞᱮᱠᱟᱱᱟᱜ ᱠᱟᱛᱷᱟᱭ ᱨᱚᱲ ᱦᱚᱪᱚ ᱟᱠᱟᱫᱼᱟ᱾ ᱟᱨ ᱮᱴᱟᱜ ᱱᱤᱭᱩᱡᱽ ᱵᱟᱞᱟ ᱦᱚᱸᱠᱚ ᱞᱟᱹᱭᱮᱫ ᱠᱟᱱᱟ ᱱᱚᱝᱠᱟ ᱡᱮ ᱨᱟᱡᱚᱥᱛᱷᱟᱱ ᱨᱮ ᱟᱨ ᱢᱚᱫᱽᱫᱷᱚ ᱯᱨᱚᱫᱮᱥ ᱨᱮᱫᱚ ᱵᱷᱟᱨᱚᱛ ᱟᱹᱫᱤᱵᱟᱹᱥᱤ ᱯᱟᱨᱴᱤᱭᱟᱜ ᱯᱨᱚᱵᱷᱟᱵᱽ ᱧᱮᱞᱚᱜᱚᱜ ᱠᱟᱱᱟ ᱟᱹᱰᱤ ᱜᱟᱱ ᱡᱟᱭᱜᱟ ᱨᱮᱜᱮ᱾ ᱵᱟᱹᱠᱤ ᱡᱟᱦᱟᱸ ᱢᱤᱡᱳᱨᱟᱢ ᱟᱨ ᱛᱮᱞᱮᱝᱜᱟᱱᱟ ᱢᱮᱱᱟᱜ ᱟᱠᱟᱫᱟ, ᱛᱮᱞᱮᱝᱜᱟᱱᱟ ᱨᱮᱫᱚ ᱟᱹᱫᱤᱵᱟᱹᱥᱤ ᱟᱹᱰᱤ ᱜᱟᱱ ᱥᱟᱸᱜᱮ ᱢᱮᱱᱟᱜ ᱟᱠᱟᱫ ᱠᱚᱣᱟ, ᱢᱮᱱᱠᱷᱟᱱ ᱱᱤᱭᱟᱹ ᱛᱮᱞᱮᱝᱜᱟᱱᱟ ᱟᱨ ᱢᱤᱡᱳᱨᱟᱢ ᱨᱮᱫᱚ ᱥᱛᱷᱟᱱᱤᱭᱚ ᱯᱟᱨᱴᱤ ᱡᱟᱦᱟᱸ ᱢᱮᱱᱟᱜᱼᱟ, ᱛᱮᱞᱮᱝᱜᱟᱱᱟ ᱨᱮᱭᱟᱜ, ᱛᱮᱞᱮᱝᱜᱟᱱᱟ ᱥᱴᱮᱴ ᱨᱮᱭᱟᱜ ᱡᱟᱦᱟᱸ ᱯᱟᱨᱴᱤ ᱢᱮᱱᱟᱜ ᱟᱠᱟᱫᱟ ᱟᱨ ᱢᱤᱡᱳᱨᱟᱢ ᱨᱮᱭᱟᱜ ᱡᱟᱦᱟᱸ ᱥᱛᱷᱟᱱᱤᱭᱚ ᱯᱟᱨᱴᱤ ᱢᱮᱱᱟᱜ ᱟᱠᱟᱫᱟ, ᱚᱸᱰᱮᱱ ᱠᱤᱱᱛᱩ ᱥᱛᱷᱟᱱᱤᱭᱚ ᱯᱟᱨᱴᱤ ᱨᱮᱱ ᱥᱚᱨᱠᱟᱨ ᱜᱮ ᱛᱮᱭᱟᱨᱚᱜ ᱨᱮᱭᱟᱜ ᱥᱚᱢᱵᱷᱚᱵᱚᱱᱟ ᱧᱮᱞᱚᱜᱚᱜ ᱠᱟᱱᱟ᱾ ᱱᱤᱭᱟᱹ ᱢᱚᱬᱮ ᱜᱚᱴᱮᱡ ᱨᱟᱡᱽᱡᱚ ᱨᱮ ᱟᱹᱫᱤᱵᱟᱹᱥᱤ ᱠᱚ ᱤᱫᱤ ᱠᱟᱛᱮ ᱵᱷᱳᱴ ᱨᱮᱭᱟᱜ ᱠᱟᱨᱰ ᱪᱮᱫ ᱞᱮᱠᱟ ᱠᱚ ᱜᱟᱛᱮᱜᱼᱟ ᱟᱨ ᱟᱹᱫᱤᱵᱟᱹᱥᱤ ᱠᱚᱣᱟᱜ ᱵᱷᱳᱴ ᱦᱟᱛᱟᱣ ᱞᱟᱹᱜᱤᱫ ᱛᱮ ᱪᱮᱫ ᱞᱮᱠᱟ ᱠᱚ ᱞᱚᱵᱷᱟᱣ ᱠᱚᱣᱟ, ᱚᱱᱟ ᱢᱟᱵᱚᱱ ᱧᱮᱞ ᱨᱮᱭᱟᱜ ᱤᱱᱴᱟᱨᱮᱥᱴᱤᱝ ᱢᱟ ᱢᱮᱱᱟᱜ ᱜᱮᱭᱟ, ᱵᱚᱱ ᱧᱮᱞ ᱜᱮᱭᱟ ᱵᱚᱱ ᱫᱤᱥᱚᱢ ᱠᱷᱚᱵᱚᱨ ᱛᱟᱞᱟᱛᱮ᱾ ᱢᱮᱱᱠᱷᱟᱱ ᱵᱷᱟᱨᱚᱛ ᱟᱹᱫᱤᱵᱟᱹᱥᱤ ᱯᱟᱨᱴᱤ ᱛᱤᱱᱟᱹᱜ ᱜᱟᱱ ᱵᱤᱫᱷᱟᱭᱚᱠ MLA ᱡᱤᱛᱟᱹᱜ ᱠᱟᱱᱟ, ᱚᱱᱟ 3 ᱱᱚᱵᱷᱮᱢᱵᱚᱨ, 3 ᱰᱤᱥᱮᱢᱵᱚᱨ, ᱥᱚᱨᱤ, 3 ᱰᱤᱥᱮᱢᱵᱚᱨ ᱦᱤᱞᱳᱜ ᱡᱟᱦᱟᱸ ᱫᱚ ᱵᱷᱳᱴ ᱦᱩᱭᱩᱜᱼᱟ, ᱚᱱᱟ 3 ᱰᱤᱥᱮᱢᱵᱚᱨ ᱦᱤᱞᱳᱜ ᱜᱮ ᱟᱵᱚ ᱴᱷᱤᱠ ᱵᱚᱱ ᱵᱟᱲᱟᱭ ᱫᱟᱲᱮᱭᱟᱜᱼᱟ ᱡᱮ ᱚᱠᱚᱭ ᱯᱟᱨᱴᱤ ᱨᱮᱱ ᱥᱚᱨᱠᱟᱨ ᱚᱠᱟ ᱨᱟᱡᱽᱡᱚ ᱨᱮᱠᱚ ᱛᱮᱭᱟᱨᱮᱱᱟ ᱟᱨ ᱟᱹᱫᱤᱵᱟᱹᱥᱤ ᱠᱚᱨᱮᱱ MLA ᱛᱤᱱᱟᱹᱜ ᱜᱟᱱ ᱚᱠᱟ ᱠᱚ ᱴᱚᱴᱷᱟ ᱨᱮᱠᱚ ᱦᱩᱭᱱᱟ, ᱚᱱᱟ ᱠᱚ ᱥᱟᱱᱟᱢ ᱵᱚᱱ ᱵᱟᱲᱟᱭᱟ ᱫᱤᱥᱚᱢ ᱠᱷᱚᱵᱚᱨ ᱛᱟᱞᱟᱛᱮ᱾ ᱱᱚᱝᱠᱟ ᱜᱮ ᱧᱮᱞ ᱛᱮ ᱛᱟᱦᱮᱱ ᱛᱟᱵᱚᱱ ᱯᱮ ᱫᱤᱥᱚᱢ ᱠᱷᱚᱵᱚᱨ᱾ ᱫᱤᱥᱚᱢ ᱠᱷᱚᱵᱚᱨ ᱨᱮ ᱱᱟᱣᱟ ᱜᱮ ᱠᱷᱟᱱ ᱯᱮ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ, ᱥᱟᱵᱥᱠᱨᱟᱭᱤᱵ ᱠᱟᱛᱮ ᱜᱮ ᱪᱟᱞᱟᱜ ᱛᱟᱵᱚᱱ ᱯᱮ, ᱞᱟᱭᱤᱠ ᱯᱮ ᱟᱨ ᱦᱮᱸ, ᱠᱚᱢᱮᱱᱴ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱫᱤᱥᱚᱢ ᱠᱷᱚᱵᱚᱨᱟᱜ ᱱᱤᱭᱟᱹ ᱠᱚ ᱠᱷᱚᱵᱚᱨ, ᱟᱨ ᱰᱷᱮᱨ ᱠᱷᱚᱱ ᱰᱷᱮᱨ ᱥᱮᱭᱟᱨ ᱛᱟᱵᱚ ᱯᱮ ᱟᱛᱳ ᱨᱮ, ᱥᱚᱢᱟᱡᱽ ᱨᱮ, ᱯᱮᱲᱟ ᱨᱮ, ᱯᱩᱲᱥᱤ ᱨᱮ, ᱵᱚᱱᱫᱷᱩ ᱨᱮ, ᱵᱟᱱᱫᱷᱚᱵ ᱴᱷᱮᱱ, ᱡᱚᱛᱚ ᱦᱚᱲ ᱴᱷᱮᱱ ᱱᱤᱭᱟᱹ ᱫᱤᱥᱚᱢ ᱠᱷᱚᱵᱚᱨ ᱥᱮᱭᱟᱨ ᱠᱟᱛᱮ ᱯᱟᱥᱱᱟᱣ ᱛᱟᱵᱚᱱ ᱯᱮ᱾